ᱚᱞᱨᱮᱰᱤ ᱢᱟ ᱞᱟᱦᱟ ᱵᱞᱚᱜ ᱨᱮ ᱧᱮᱞ ᱟᱠᱟᱫ ᱯᱮ, ᱢᱟᱢᱚ ᱚᱲᱟᱜ ᱨᱮ ᱥᱮᱱ ᱦᱩᱭ ᱞᱮᱱ ᱛᱟᱦᱮᱱᱟᱞᱮ᱾ ᱱᱤᱛᱚᱜ ᱫᱚ ᱪᱟᱞᱟᱜ ᱠᱟᱱᱟᱞᱮ ᱢᱮᱪ ᱧᱮᱧᱮᱞ, ᱟᱨ ᱢᱟᱢᱚ ᱛᱟᱠᱚ ᱢᱟ ᱚᱞᱨᱮᱰᱤ ᱥᱮᱴᱮᱨ ᱦᱩᱭ ᱠᱟᱱᱟ ᱠᱚ᱾ ᱟᱨ ᱱᱤᱛᱚᱜ ᱵᱟᱡᱟᱜ ᱠᱟᱱᱟ 12ᱴᱟ, 12:30ᱴᱟ ᱠᱚ ᱥᱮᱱ ᱠᱷᱮᱞᱟ ᱮᱛᱚᱦᱚᱵᱚᱜᱼᱟ᱾ ᱛᱚ ᱱᱚᱣᱟ ᱥᱠᱩᱴᱤ ᱨᱮ ᱱᱤᱛᱚᱜ ᱫᱚ ᱥᱳᱱᱟ ᱢᱮᱱᱟᱭᱟ, ᱥᱳᱱᱟ ᱥᱟᱶᱛᱮ ᱤᱧ, ᱟᱨ ᱯᱤᱪᱷᱚᱱ ᱨᱮ ᱱᱩᱭ ᱦᱤᱨᱳᱭᱤᱱ᱾ ᱛᱚ ᱪᱚᱞᱚ ᱠᱟᱹᱴᱤᱡ ᱠᱟᱹᱴᱤᱡ ᱫᱮᱠᱷᱟᱭ ᱯᱮ ᱤᱧ ᱱᱤᱛᱚᱜ᱾ ᱟᱨ ᱟᱹᱰᱤ ᱮᱠᱥᱟᱭᱤᱴᱢᱮᱱᱴ ᱨᱮ ᱤᱧ ᱦᱚᱸ ᱢᱮᱱᱟᱹᱧ, ᱠᱟᱨᱚᱱ ᱢᱟᱢᱚᱣᱟᱜ ᱠᱷᱮᱞᱟ ᱛᱤᱥ ᱦᱚᱸ ᱵᱟᱝ ᱧᱮᱞ ᱟᱠᱟᱫᱟᱹᱧ, ᱵᱟᱹᱵᱩ ᱛᱟᱠᱚᱣᱟᱜ, ᱢᱟᱢᱚ ᱛᱟᱠᱚᱣᱟᱜ ᱠᱷᱮᱞᱟ ᱵᱟᱵᱚᱱ ᱧᱮᱞ ᱟᱠᱟᱫ᱾ ᱟᱨ ᱥᱟᱶᱛᱮ ᱠᱷᱟᱹᱞᱤ ᱢᱟᱢᱚ ᱫᱚ ᱵᱟᱝᱟ, ᱢᱟᱢᱚ ᱨᱮᱱ ᱜᱟᱛᱮ ᱠᱚ, ᱛᱟᱨᱯᱚᱨ ᱱᱚᱰᱮ ᱨᱮᱱ ᱢᱟᱢᱚ ᱠᱚ, ᱡᱷᱚᱛᱚ ᱢᱟᱢᱚ ᱛᱟᱠᱚ ᱠᱚ, ᱠᱤ ᱦᱟᱲᱟᱢ ᱛᱟᱠᱚ ᱠᱚ, ᱡᱷᱚᱛᱚ ᱢᱮᱥᱟ ᱠᱟᱛᱮ ᱠᱷᱮᱞᱟ ᱠᱚ᱾ ᱛᱚ ᱟᱹᱰᱤ ᱢᱟᱱᱮ ᱢᱚᱡᱟᱨ ᱢᱤᱫᱴᱟᱝ ᱠᱷᱮᱞᱟ ᱦᱩᱭᱩᱜᱼᱟ ᱱᱟ᱾ ᱛᱚ ᱪᱚᱞᱚ ᱫᱮᱠᱷᱟᱭ ᱯᱮᱭᱟ ᱤᱧ ᱦᱟᱸᱜ ᱠᱟᱹᱴᱤᱡ᱾ ᱟᱞᱮ ᱞᱮ ᱥᱮᱴᱮᱨ ᱦᱩᱭ ᱠᱟᱱᱟᱞᱮ ᱟᱨ ᱢᱟᱢᱚ ᱛᱟᱠᱚ ᱫᱚ ᱡᱷᱚᱛᱚ ᱱᱤᱛᱚᱜ ᱣᱟᱨᱢ ᱟᱯ ᱪᱟᱹᱞᱩ ᱠᱟᱱ ᱛᱟᱠᱚᱣᱟ᱾ ᱟᱨ ᱡᱷᱚᱛᱚ ᱴᱤᱢ ᱵᱷᱤᱛᱨᱤ ᱱᱩᱠᱤᱱ ᱜᱮ ᱭᱟᱝᱥᱴᱟᱨ᱾ बेस्ट ऑफ लक, ठीक है? बेस्ट ऑफ एकदम। कल्याणी का नाम रोशन करना, ठीक है? ᱟᱨᱮ ᱯᱩᱱᱭᱟᱹ ᱪᱷᱚᱴᱤ᱾ ᱢᱟᱱ ᱥᱚᱢᱢᱟᱱᱮᱢ ᱰᱩᱵᱩᱡᱚᱜ ᱠᱟᱹᱱᱟᱹᱧ ᱟᱹᱞᱤᱧ ᱡᱩᱫᱤ ᱵᱟᱝᱞᱤᱧ ᱚᱱᱠᱟ ᱵᱷᱤᱰᱤᱭᱳ ᱟᱲᱟᱜ ᱵᱟᱲᱟ ᱠᱟᱜ ᱵᱟᱠᱚ ᱵᱟᱲᱟᱭᱟ ᱠᱷᱮᱞ ᱞᱤᱧ ᱦᱮᱡ ᱟᱠᱟᱱᱟ ᱢᱮᱱᱛᱮ᱾ ᱤᱭᱟᱹ ᱚᱱᱠᱟ ᱢᱟᱱ ᱥᱚᱢᱢᱟᱱ ᱰᱩᱵᱩᱡᱚᱜ ᱛᱟᱹᱞᱤᱧᱟ, ᱵᱮᱥᱴ ᱚᱯᱷ ᱞᱟᱠ, ᱠᱷᱟᱨᱟᱯ ᱞᱤᱧ ᱵᱟᱝᱟ, ᱟᱹᱵᱤᱱ ᱵᱟᱰᱟᱭ ᱜᱮ, ᱟᱹᱵᱤᱱᱟᱜ ᱪᱮᱛᱟᱱ ᱨᱮᱜᱮ ᱫᱟᱭᱤᱛᱛᱚ ᱯᱩᱨᱟᱹ᱾ ᱪᱚᱞᱚ, ᱣᱟᱨᱢ ᱟᱯ ᱠᱚᱨᱟᱭ ᱯᱮ, ᱦᱮᱸ? ᱫᱮᱠᱷᱟᱣ ᱟᱵᱚᱱ ᱯᱩᱨᱟᱹ ᱮᱠᱫᱚᱢ ᱢᱟᱴᱷ ᱨᱮ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱟᱞᱮᱭᱟᱜ ᱴᱤᱢ ᱱᱟᱦᱟᱜ ᱚᱞᱨᱮᱰᱤ ᱟᱬᱜᱚ ᱦᱩᱭ ᱟᱠᱟᱱᱟ ᱠᱚ᱾ ᱟᱨ ᱡᱚᱛᱚ ᱟᱨᱟᱜ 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 ᱡᱚᱛᱚ᱾ ᱮᱠᱪᱩᱭᱮᱞᱤ ᱱᱚᱣᱟ ᱞᱟᱦᱟᱨᱮ ᱯᱮᱱᱟᱞᱴᱤ ᱥᱩᱴ ᱪᱟᱹᱞᱩ ᱞᱮᱱᱟ, ᱛᱚ ᱚᱱᱟ ᱠᱷᱟᱹᱛᱤᱨ ᱛᱮ ᱠᱟᱹᱴᱤᱡ ᱪᱩᱞᱩᱝ ᱰᱮᱨᱤ ᱛᱟᱦᱮᱸ ᱞᱮᱱᱟ᱾ ᱟᱨ ᱱᱤᱛᱚᱜ ᱫᱚ ᱟᱞᱮ ᱫᱚ ᱥᱯᱮᱥᱤᱯᱷᱤᱠᱟᱞᱤ ᱪᱤᱭᱟᱨ ᱞᱟᱹᱜᱤᱫ ᱜᱮ ᱛᱟᱞᱟᱛᱮ ᱦᱮᱡ ᱟᱠᱟᱱᱟᱞᱮ᱾ ᱟᱨ ᱥᱚᱦᱟᱜᱤ ᱟᱨ ᱦᱟᱛᱚᱢ ᱛᱟᱹᱠᱤᱱ ᱫᱚ ᱩᱱᱠᱤᱱ ᱫᱚ ᱥᱴᱮᱡᱽ ᱨᱮᱜᱮ ᱛᱟᱦᱮᱸ ᱫᱚᱦᱚᱭᱮᱱᱟ ᱠᱤᱱ, ᱩᱱᱠᱤᱱ ᱫᱚ ᱵᱟᱠᱚ ᱦᱮᱡ ᱞᱮᱱᱟ ᱠᱚ᱾ ᱟᱞᱮ ᱞᱟᱹᱜᱤᱫ ᱵᱟᱝᱟ, ᱟᱵᱚ ᱫᱚ ᱵᱮᱥ ᱞᱮᱠᱟ ᱢᱮᱪ ᱜᱮ ᱧᱮᱞᱟᱵᱚᱱ᱾ ᱟᱨ ᱚᱞᱨᱮᱰᱤ ᱩᱱᱠᱩ ᱡᱚᱥ ᱨᱮ ᱢᱮᱱᱟᱜ ᱠᱚᱣᱟ, ᱫᱮᱠᱷᱤ᱾ Ready for cheer? ᱛᱚ ᱢᱮᱪ ᱧᱮᱞᱟᱵᱚᱱ ᱱᱟᱦᱟᱜ, ᱠᱟᱹᱴᱤᱡ ᱠᱟᱹᱴᱤᱡ ᱟᱯᱮ ᱦᱚᱸ ᱫᱮᱠᱷᱟᱣ ᱟᱯᱮᱭᱟᱞᱤᱧ ᱱᱟᱦᱟᱜ, ᱧᱮᱞ ᱛᱟᱵᱚᱱ ᱯᱮ᱾ Next match, Bhubon FC versus Coromandel FC Bagansai. ये चांस में भी हो सकता है क्या? ସହିତ ଏ ମ୍ୟାଚକୁ ଯୋଉ ଟୁର୍ଣ୍ଣାମେଣ୍ଟ ହଉ, ଆପଣମାନେ ଯୋଉ ଦେଖୁଛନ୍ତି ଏବଂ ଟୁର୍ଣ୍ଣାମେଣ୍ଟର କମିଟି ସହିତ ହାତରେ ହାତ ବନ୍ଧେଇ ଆପଣ ᱩᱱᱤ ᱧᱮᱞ ᱢᱮ᱾ ତାକୁ ସକ୍ସେସ୍ ᱩᱱᱤ ᱧᱮᱞ ᱢᱮ᱾ ᱮ ᱦᱮ, ᱥᱚᱱᱚ ᱛᱟᱵᱚᱱᱟ ᱟᱡ᱾ କରୁଛନ୍ତି, ଏକ ସୁନ୍ଦର କଥା। ଏ ସର୍ଟ ଡିଜାଇନ ସର୍ଟ। ସଫଳ ସାମାନ୍ୟ। କିନ୍ତୁ ଫିର ବି ବଲଟି ରଖିଥିଲେ, କିନ୍ତୁ ନା, ପୁଣି ମିଡ୍ ସର୍କଲର ବଲଟି ରହିଛି। ସୁନ୍ଦର ଭାବରେ ପୁଣି ମିସାଇଲ FC ଆଗକୁ ଆଡଭାନ୍ସ ଦେଇଛନ୍ତି ଏବଂ ନିଶ୍ଚିତ ଭାବେ ଦ୍ରୁତ ରନିଂ ନେଇଛନ୍ତି ଏବଂ ଚାନ୍ସ ନିଶ୍ଚିତ ରୂପେ maybe it can be dangerous. Oh no, yes, it can be dangerous. Goal, yes, goal. ତାଙ୍କର କଥୋପକଥନ, ତାଙ୍କର ସ୍ପିଚ୍ ବା ସୋ, 28ତମ ଏ ବାର୍ଷିକ ଯୋଉ ଟୁର୍ଣ୍ଣାମେଣ୍ଟ, ଲଗାତାର 28 ବାର୍ଷିକ ଟୁର୍ଣ୍ଣାମେଣ୍ଟ ଇତିମଧ୍ୟରେ ଇଏ ସେକେଣ୍ଡ ହାଫ୍ ରହିଛି। Coromandel FC Bagansai versus Bhuban FC. Please be ready for the next match. लगभग 10,000 के दर्शक यहाँ से जुड़े हैं इस पीडीआर के टूर्नामेंट में। लगातार 14 दिवस की टूर्नामेंट आज श्री कल्याणी टीम ସାମାନ୍ୟ ହାଲକା ସା ଡିଫେନ୍ସିଭ ଭାବରେ ଖେଳିବାକୁ ନିଜକୁ ଚେଷ୍ଟା କରୁଛନ୍ତି କଲ୍ୟାଣୀ। ପୁଣି ଡାଇରେକ୍ଟ ପକେଇ ଦେଇଛନ୍ତି, କିନ୍ତୁ ବଲଟି ଧୀରେ ଧୀରେ इस बार ପୁଣି ଦେଇ ଦେଇଛନ୍ତି ସୁନ୍ଦର ଢଙ୍ଗରେ ଗୋଲକିପର ତାଙ୍କର। ପୁଣି ମିସାଇଲ ଏଫସି ଦ୍ୱାରା, ମିସାଇଲ ଏଫସି ଦ୍ୱାରା ନିଶ୍ଚିତ ଜରୁରୀ। लेकिन फिर मिसाइल एफसी के तरफ आगे अटैकिंग now. इस बार सिचुएशन थोड़ा सा यहाँ से लेकर डिफेंडर बहुत जोरदार, बार बार टैकलिंग के साथ खेलने के प्रयास कर रहे हैं। और यहाँ से मिसाइल एफसी पथरघुमरा, पथरघुमरा के खिलाड़ी मिड सर्कल से पास दिए, मिड सर्कल से। ᱠᱷᱮᱞᱟ ᱢᱟ ᱧᱮᱞ ᱠᱮᱜᱼᱟ ᱯᱮ, ᱠᱟᱹᱴᱤᱡ ᱠᱟᱹᱴᱤᱡ ᱩᱫᱩᱜ ᱠᱮᱫ ᱯᱮᱭᱟᱞᱮ᱾ ᱟᱨ ᱪᱮᱫ ᱦᱚᱸ ᱥᱟᱣᱩᱱᱰ ᱵᱟᱝ ᱟᱸᱡᱚᱢᱚᱜ ᱠᱟᱱᱟ, ᱚᱱᱟ ᱠᱷᱟᱹᱛᱤᱨ ᱪᱮᱫ ᱦᱚᱸ ᱵᱟᱹᱞᱤᱧ ᱞᱟᱹᱭ ᱫᱟᱲᱮᱭᱟᱜ ᱠᱟᱱᱟᱞᱤᱧ᱾ ᱟᱨ ᱢᱟᱢᱟ ᱛᱟᱠᱚ ᱫᱚ ᱦᱟᱨᱟ ᱟᱠᱟᱱᱟ ᱠᱚ᱾ ᱦᱳᱭ, ᱮᱠᱪᱩᱭᱮᱞᱤ᱾ ᱦᱳᱭ᱾ ᱢᱟᱱᱮ ᱤᱱᱟᱹ ᱜᱳᱞ ᱡᱚᱢ ᱠᱮᱜᱼᱟ ᱠᱚ ᱡᱮ ᱟᱨ ᱢᱚᱱᱮ ᱦᱚᱸ ᱵᱟᱝ ᱦᱩᱭ ᱞᱮᱱ ᱛᱤᱧᱟᱹ ᱵᱮᱥ ᱞᱮᱠᱟ ᱨᱮᱠᱚᱨᱰᱤᱝ ᱤᱧ᱾ ᱦᱳᱭ᱾ ᱚᱱᱟ ᱠᱷᱟᱹᱛᱤᱨ ᱟᱫᱷᱟ ᱢᱟᱫᱷᱟ ᱜᱮ ᱨᱮᱠᱚᱨᱰ ᱠᱮᱜᱼᱟᱹᱧ᱾ ᱟᱨ ᱩᱱᱠᱩ ᱦᱟᱲᱟᱢ ᱦᱚᱲ ᱡᱚᱛᱚ ᱦᱚᱲ ᱪᱤᱠᱟᱹᱛᱮ? ᱵᱟᱨᱭᱟ ᱤᱨᱤᱞ ᱠᱚᱲᱟ ᱵᱚᱞᱚ ᱞᱮᱱᱟ ᱠᱤᱱ ᱥᱮ ᱩᱱᱤ, ᱩᱱᱠᱤᱱ ᱵᱟᱹᱵᱩ ᱡᱮ ᱦᱮᱡ ᱞᱮᱱᱟ ᱠᱤᱱ ᱦᱚᱞᱟ, ᱩᱱᱠᱤᱱ ᱜᱮ ᱵᱮᱥ ᱠᱷᱮᱞ ᱦᱩᱭᱩᱜ ᱛᱟᱦᱮᱱᱟ ᱠᱤᱱ᱾ ᱟᱨ ᱱᱩᱠᱩ ᱢᱟᱢᱚ ᱛᱟᱠᱚ ᱫᱚ ᱵᱚᱭᱮᱥ ᱦᱩᱭᱮᱱ ᱫᱚᱠᱚ, ᱟᱨ 25 ᱵᱚᱨᱥᱚ ᱯᱚᱨᱮ ᱠᱷᱮᱞ ᱞᱮᱠᱷᱟᱱ ᱛᱷᱚᱲᱤ ᱱᱟ ᱦᱩᱭ ᱫᱟᱲᱮᱭᱟᱜᱼᱟ᱾ ᱦᱳᱭ, ᱚᱱᱟ ᱠᱟᱛᱷᱟ᱾ ᱛᱟᱣ ᱵᱮᱥ ᱜᱮ ᱠᱷᱮᱞ ᱞᱮᱭᱟ ᱠᱚ, ᱱᱮᱠᱥᱴ ᱴᱟᱭᱤᱢ ᱦᱩᱭᱩᱜᱼᱟ ᱱᱟᱦᱟᱜ᱾ ᱟᱨ ᱡᱷᱚᱛᱚ ᱱᱤᱛᱚᱜ ᱛᱤᱸᱜᱩ ᱠᱟᱱᱟᱞᱮ ᱱᱟᱦᱟᱜ ᱢᱤᱫᱴᱟᱝ ᱯᱷᱟᱸᱠᱟ ᱥᱮᱫ, ᱯᱩᱨᱟᱹ ᱩᱫᱽᱜᱟᱹᱨ ᱛᱮ ᱵᱟᱞᱵᱟᱞᱟ ᱛᱮ ᱯᱩᱨᱟᱹ ᱞᱚᱦᱚᱫ ᱪᱟᱵᱟ ᱠᱟᱱᱟᱞᱮ᱾ ᱦᱳᱭ, ᱤᱧ ᱫᱚ ᱩᱱᱤ ᱯᱩᱨᱟᱹ ᱵᱟᱞᱵᱟᱞᱟ ᱨᱮᱜᱮ ᱢᱮᱱᱟᱹᱧᱟ᱾ ᱛᱚ ᱪᱚᱞᱚ ᱠᱟᱹᱴᱤᱡ ᱠᱟᱹᱴᱤᱡ ᱫᱮᱠᱷᱟᱭ ᱯᱮᱞᱮ ᱱᱟ, ᱟᱨ ᱫᱚᱠᱟᱱ ᱠᱚ ᱵᱟᱹᱭᱥᱟᱹ ᱠᱟᱱᱟ, ᱢᱮᱞᱟ ᱠᱚ ᱵᱟᱹᱭᱥᱟᱹ ᱠᱟᱱᱟ᱾ ᱪᱟᱵᱟ ᱠᱟᱱᱟ ᱠᱤᱱ ᱚᱞᱨᱮᱰᱤ᱾ ᱟᱨ ᱢᱤᱫᱴᱤᱡ ᱟᱹᱫᱤ ᱞᱟᱹᱜᱤᱫ ᱩᱱᱤ ᱦᱟᱺᱰᱤ ᱵᱷᱟᱹᱴᱤ ᱨᱮ ᱥᱩᱴ ᱞᱟᱹᱜᱤᱫ, ᱩᱱᱤ ᱟᱨ ᱩᱱᱤ᱾ ᱦᱳᱭ, ᱚᱱᱟ ᱫᱚ ᱵᱷᱤᱰᱤᱭᱳ ᱨᱮ ᱧᱮᱞᱟ ᱯᱮ ᱱᱟᱦᱟᱜ᱾ ᱚᱱᱟ ᱫᱚ ᱱᱟᱦᱟᱜ ᱵᱷᱤᱰᱤᱭᱳ ᱨᱮ, ᱥᱚᱨᱴᱥ ᱨᱮ ᱧᱮᱞᱟ ᱯᱮ, ᱥᱚᱨᱴᱥ ᱨᱮ᱾ ᱟᱨ ᱱᱩᱭ ᱫᱚ ᱠᱮᱢᱮᱨᱟᱢᱮᱱ ᱛᱟᱵᱚᱱ᱾ ᱰᱤᱨᱮᱠᱴᱚᱨ ᱫᱚ ᱚᱠᱚᱭ? ᱱᱩᱭ, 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 ᱩᱱᱤ᱾ ᱦᱤᱲᱤᱧ ᱠᱮᱫᱮᱭᱟ ᱠᱚ᱾ ᱫᱩᱲᱩᱵ ᱢᱮ᱾ ᱮᱠ, ᱫᱩᱭ, ᱛᱤᱱ, ᱪᱟᱨ᱾ ᱟᱢ ᱵᱟᱝ ᱫᱩᱲᱩᱵ ᱠᱟᱱᱟ, ᱚᱱᱟ ᱠᱷᱟᱹᱛᱤᱨ ᱦᱤᱲᱤᱧᱟᱢ ᱠᱟᱱᱟ ᱠᱚ᱾ ᱟᱨ ᱢᱤᱫᱴᱤᱡ ᱛᱷᱟᱹᱲᱤ᱾ ᱱᱩᱭ ᱫᱚ ᱥᱚᱫᱟ ᱵᱮᱲᱟ ᱵᱟᱫᱮ ᱜᱮᱭᱟ ᱠᱚ, ᱪᱮᱫᱟᱜ ᱪᱚᱝ᱾ ᱱᱚᱰᱮ ᱫᱩᱲᱩᱵ ᱦᱩᱭ ᱟᱠᱟᱱᱟᱞᱮ᱾ ᱢᱚᱪᱟ ᱵᱟᱭ ᱫᱮᱠᱷᱟᱣ ᱫᱟ᱾ ᱟᱢᱟᱜ ᱢᱚᱪᱟ ᱢᱟ ᱧᱮᱞ ᱧᱟᱢ ᱟᱠᱟᱱᱟ, ᱨᱤᱵᱤᱞ ᱟᱠᱟᱱᱟ ᱟᱢᱟᱜ ᱢᱚᱪᱟ ᱢᱟ᱾ ᱵᱷᱟᱛᱚ ᱠᱷᱟᱭᱤᱵᱤ, ᱵᱷᱟᱛᱚ ᱠᱷᱟᱣᱩᱪᱤ᱾ ᱟᱹᱵᱤᱱ ᱫᱚ ᱯᱩᱡᱟᱹ ᱥᱟᱞᱟᱜ ᱵᱤᱱ ᱦᱮᱡ ᱠᱚᱜᱼᱟ, ᱞᱟᱦᱟ ᱨᱮᱠᱤᱱ ᱦᱮᱡ ᱠᱟᱛᱮ ᱥᱚᱜᱮ ᱟᱠᱟᱱᱟ ᱠᱤᱱ ᱱᱚᱰᱮ᱾ ᱛᱚ ᱢᱟ ᱜᱮ ᱞᱟᱹᱭ ᱠᱮᱫ ᱫᱩ ᱪᱟᱞᱟᱜ ᱢᱮ᱾ ᱢᱟ ᱫᱚ ᱵᱟᱭ ᱵᱟᱲᱟᱭ ᱫᱚ ᱪᱮᱫ ᱠᱷᱟᱹᱛᱤᱨ ᱠᱚ ᱢᱮᱛᱟᱢ ᱠᱟᱱᱟ᱾ ᱚᱢᱨᱤᱛ᱾ ᱯᱷᱩᱲᱩᱜ ᱫᱚ ᱧᱩᱭ ᱠᱮᱜᱼᱟ ᱥᱮ ᱟᱨ ᱢᱤᱫᱴᱤᱡ ᱯᱷᱩᱲᱩᱜ? ᱩᱱᱤ ᱜᱮ ᱵᱟᱫ ᱟᱠᱟᱫᱮᱭᱟ ᱠᱚ᱾ Everything okay. ᱱᱚᱰᱮ ᱩᱱᱟᱹᱜ ᱡᱟᱭᱜᱟ ᱢᱮᱱᱟᱜᱼᱟ ᱱᱚᱰᱮ᱾ ᱱᱚᱰᱮ ᱱᱚᱛᱮ ᱵᱚᱦᱩᱛ ᱥᱩᱨ ᱛᱚ᱾ ᱩᱱᱤ ᱡᱚᱠᱷᱚᱱᱮ ᱢᱳᱥᱴ ᱣᱟᱱᱴᱮᱰ᱾ ᱟᱪᱪᱷᱟ, ᱴᱷᱤᱠ ᱜᱮᱭᱟ, ᱟᱢ ᱡᱚᱢ ᱛᱟᱞᱟᱝ ᱢᱮ᱾ ᱟᱞᱮ ᱱᱚᱰᱮ ᱡᱚᱢ ᱫᱩᱲᱩᱵ ᱟᱠᱟᱱᱟᱞᱮ, ᱥᱚᱦᱟᱜᱤ ᱫᱚ ᱵᱟᱹᱪᱩᱜ ᱮᱭᱟ, ᱟᱞᱮ ᱜᱮ᱾ ᱚᱠᱟᱨᱮ ᱵᱟᱹᱧ ᱯᱮᱨᱮᱡ ᱟᱠᱟᱫᱟ? ᱴᱷᱤᱠ ᱜᱮᱭᱟ᱾ ᱤᱧ ᱠᱟᱹᱴᱤᱡ ᱨᱟᱥᱮ, ᱨᱟᱥᱮ᱾ ᱵᱟᱥ, ᱵᱟᱥ, ᱵᱟᱥ᱾ ᱫᱟᱞ ᱟᱹᱜᱩᱭᱮᱫ, ᱫᱟᱞ ᱤᱧ ᱟᱹᱜᱩᱭᱮᱫ᱾ ᱛᱟᱭᱚᱢ ᱥᱤᱴ ᱨᱮᱢ ᱫᱩᱲᱩᱵ ᱯᱟᱪᱮᱫ ᱪᱤᱪᱤᱞ ᱧᱩᱨᱩ, ᱢᱟᱲᱟᱝ ᱥᱤᱴ ᱨᱮᱢ ᱫᱩᱲᱩᱵ ᱦᱚᱵᱚᱨ ᱠᱟᱢᱟ, ᱦᱚᱵᱚᱨ ᱠᱟᱢᱟᱧ ᱢᱟᱥᱤᱧ ᱰᱚᱵᱚᱞ ᱠᱟᱢᱟ᱾ ᱛᱟᱭᱚᱢ ᱥᱤᱴ ᱨᱮᱢ ᱫᱩᱲᱩᱵ ᱯᱟᱪᱮᱫ ᱪᱤᱪᱤᱞ ᱧᱩᱨᱩ, ᱢᱟᱲᱟᱝ ᱥᱤᱴ ᱨᱮᱢ ᱫᱩᱲᱩᱵ ᱦᱚᱵᱚᱨ ᱠᱟᱢᱟ, ᱦᱚᱵᱚᱨ ᱠᱟᱢᱟᱧ ᱢᱟᱥᱤᱧ ᱰᱚᱵᱚᱞ ᱠᱟᱢᱟ᱾ ᱯᱷᱟᱭᱱᱟᱞᱤ ᱡᱚᱢ ᱵᱟᱲᱟ ᱠᱚ ᱪᱟᱵᱟᱭᱮᱱ ᱛᱟᱞᱮᱭᱟ᱾ ᱟᱨ ᱚᱸᱰᱮ ᱦᱚᱸ ᱠᱟᱹᱴᱤᱡ ᱪᱩᱞᱩᱝ ᱡᱤᱨᱟᱹᱣ ᱵᱟᱲᱟ ᱞᱮᱱᱟᱞᱮ, ᱟᱨ ᱱᱤᱛᱚᱜ ᱫᱚ ᱟᱨ ᱫᱟᱲᱮ ᱵᱟᱹᱪᱩᱜ ᱛᱟᱞᱮᱭᱟ ᱴᱳᱴᱟᱞᱤ᱾ ᱟᱨ ᱱᱩᱭ ᱫᱚ ᱵᱟᱰᱟᱭ ᱜᱮᱭᱟ ᱯᱮ, ᱱᱩᱭ ᱦᱚᱸ ᱢᱤᱫᱴᱤᱡ ᱦᱩᱰᱤᱧ ᱤᱨᱤᱞ ᱠᱚᱲᱟ ᱠᱟᱱ ᱛᱤᱧᱟᱭ᱾ ᱦᱩᱰᱤᱧ ᱫᱚ ᱵᱟᱝᱟ, ᱤᱧ ᱫᱚ᱾ ᱟᱫᱚ ᱤᱧ ᱴᱷᱮᱱ ᱠᱷᱚᱱ ᱚᱵᱚᱥᱥᱚ ᱩᱥᱩᱞᱮᱱᱟᱭ᱾ ᱟᱨ ᱮᱠᱪᱩᱭᱮᱞᱤ ᱱᱚᱰᱮ ᱱᱚᱜᱼᱚᱭ ᱯᱨᱟᱭᱤᱡᱽ ᱰᱤᱥᱴᱨᱤᱵᱤᱭᱩᱥᱚᱱ ᱠᱚ ᱪᱟᱹᱞᱩ ᱠᱟᱱᱟ, ᱩᱱᱠᱩ ᱟᱹᱣᱨᱤ ᱢᱩᱪᱟᱹᱫᱚᱜ ᱛᱟᱠᱚᱣᱟ᱾ ᱛᱚ ᱚᱱᱟᱜᱮ ᱠᱟᱹᱴᱤᱡ ᱪᱩᱞᱩᱝ ᱟᱞᱮ ᱦᱚᱸ ᱡᱤᱨᱟᱹᱣ ᱵᱟᱲᱟ, ᱢᱟᱱᱮ ᱛᱟᱺᱜᱤ ᱵᱟᱲᱟ ᱟᱠᱟᱫ ᱞᱮ, ᱛᱚ ᱠᱟᱹᱴᱤᱡ ᱪᱩᱞᱩᱝ ᱧᱮᱞ ᱛᱟᱨᱟᱭᱟᱞᱮ ᱵᱷᱟᱹᱵᱤ ᱟᱠᱟᱫ ᱞᱮ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱟᱹᱰᱤ ᱥᱮᱬᱟ ᱟᱠᱟᱱᱟ, ᱟᱥᱟᱭᱟᱹᱧ ᱱᱚᱣᱟ ᱵᱷᱤᱰᱤᱭᱳ ᱠᱩᱥᱤᱭᱟᱜᱼᱟ ᱯᱮ᱾ ᱟᱨ ᱡᱟᱹᱥᱛᱤ ᱵᱟᱹᱞᱤᱧ ᱥᱮᱬᱟᱭᱮᱫᱼᱟ ᱞᱤᱧ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱛᱚ ᱢᱟ ᱛᱚᱵᱮ ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾ ᱟᱞᱮ ᱢᱟ ᱯᱞᱟᱱ ᱢᱮᱱᱟᱜ ᱛᱟᱞᱮᱭᱟ ᱱᱮᱠᱥᱴ ᱵᱷᱤᱰᱤᱭᱳ ᱨᱮ ᱱᱟᱦᱟᱜ ᱧᱮᱞᱟᱯᱮ ᱱᱟᱦᱟᱜ ᱪᱮᱰᱮ ᱰᱩᱝᱨᱤ, ᱪᱮᱰᱮ ᱰᱩᱝᱨᱤ ᱵᱟᱠᱷᱟᱱ ᱚᱱᱟ ᱟᱨ ᱢᱤᱫᱴᱤᱡ ᱪᱮᱫ ᱰᱩᱝᱨᱤ? ᱢᱟᱨᱟᱝ ᱰᱩᱝᱨᱤ᱾ ᱢᱟᱨᱟᱝ ᱰᱩᱝᱨᱤ᱾ ᱛᱚ ᱚᱸᱰᱮ ᱵᱟᱱᱟ ᱯᱷᱟᱱᱟ ᱠᱚ ᱚᱰᱚᱠᱚᱜ ᱜᱮᱭᱟ ᱠᱚ, ᱫᱮᱠᱷᱤ ᱪᱟᱞᱟᱜ ᱞᱮᱱᱟ ᱥᱮᱸᱫᱽᱨᱟ ᱞᱟᱹᱜᱤᱫ᱾ ᱢᱟ ᱛᱚᱵᱮ ᱫᱮᱠᱷᱟᱜ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱟᱨ ᱱᱩᱭ ᱦᱚᱸ ᱢᱤᱫᱴᱤᱡ, ᱱᱩᱭ ᱩᱴᱷᱟᱹ ᱞᱟᱹᱜᱤᱫ ᱯᱞᱟᱱ ᱢᱮᱱᱟᱭᱟ, ᱱᱩᱭ ᱫᱚ ᱟᱴᱠᱟ ᱦᱚᱪᱚ ᱞᱟᱹᱜᱤᱫ ᱯᱞᱟᱱ ᱢᱮᱱᱟᱜ ᱛᱟᱞᱮᱭᱟ, ᱛᱟᱠᱤ ᱵᱮᱥ ᱞᱮᱠᱟ ᱰᱩᱝᱨᱤ ᱫᱟᱬᱟᱱ ᱤᱫᱤᱭᱟᱞᱮ ᱱᱟᱦᱟᱜ᱾ ᱢᱟ ᱛᱚᱵᱮ ᱫᱮᱠᱷᱟᱜ ᱟᱵᱚᱱ, ᱵᱟᱭ ᱵᱟᱭ, ᱴᱟᱴᱟ, ᱥᱟᱹᱜᱩᱱ ᱧᱤᱫᱟᱹ᱾ ᱪᱤᱠᱟᱹᱛᱮ ᱯᱮ ᱪᱤᱠᱟᱹᱭ ᱜᱮᱭᱟ? ᱮᱭ, ᱥᱟᱹᱜᱩᱱ ᱧᱤᱫᱟᱹ ᱞᱟᱹᱭ ᱢᱮ᱾ ᱥᱟᱹᱜᱩᱱ ᱧᱤᱫᱟᱹ᱾ Good night.